ᱪᱮᱫ ᱤᱥᱥᱚᱨ ᱫᱚ ᱡᱟᱦᱟᱱᱟᱜ ᱛᱩᱞᱩᱡ ᱵᱚᱱ ᱛᱩᱞᱟᱹ ᱡᱚᱠᱷᱟ ᱫᱟᱲᱮ ᱠᱮᱭᱟ? ᱪᱮᱫ ᱤᱥᱥᱚᱨᱟᱜ ᱜᱚᱲᱦᱚᱱ ᱢᱩᱴᱷᱟᱹᱱ ᱟᱵᱚ ᱵᱚᱱ ᱛᱮᱭᱟᱨ ᱫᱟᱲᱮ ᱠᱮᱭᱟ? ᱪᱮᱫ ᱤᱥᱥᱚᱨ ᱫᱚ ᱧᱮᱞᱚᱜ ᱤᱥᱥᱚᱨ ᱠᱟᱱᱟᱭ? ᱟᱫᱚ ᱱᱚᱣᱟ ᱠᱚ ᱵᱟᱵᱚᱫ ᱛᱮᱜᱮ ᱵᱷᱤᱰᱤᱭᱳ ᱵᱚᱱ ᱧᱮᱞᱟ᱾ ᱟᱫᱚ ᱫᱮᱞᱟ ᱧᱮᱞ ᱞᱟᱹᱜᱤᱫ ᱵᱚᱱ ᱨᱤᱠᱟᱹᱭ ᱢᱟ᱾ ᱦᱟᱞᱮᱞᱩᱭᱟ, ᱯᱨᱟᱭᱤᱡᱽ ᱫᱟ ᱞᱚᱨᱰ, ᱡᱤᱥᱩ ᱢᱟᱨᱟᱝ᱾ ᱟᱯᱮ ᱥᱟᱱᱟᱢ ᱠᱚᱜᱮ ᱱᱚᱣᱟ DJ4Jesus channel ᱥᱮᱫ ᱠᱷᱚᱱ ᱡᱚᱦᱟᱨ ᱜᱮ᱾ ᱟᱫᱚ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱵᱷᱤᱰᱤᱭᱳ ᱨᱮ ᱛᱮᱦᱮᱧ ᱟᱵᱚᱧ ᱞᱟᱹᱭ ᱟᱵᱚᱱᱟ ᱡᱮ ᱤᱥᱥᱚᱨ ᱵᱟᱭᱵᱮᱞ ᱠᱷᱚᱱ ᱪᱮᱫ ᱢᱮᱛᱟ ᱵᱚᱱ ᱠᱟᱱᱟ᱾ ᱵᱟᱭᱵᱮᱞ ᱯᱩᱛᱷᱤ ᱠᱷᱚᱱ ᱟᱵᱚ ᱵᱚᱱ ᱧᱮᱞᱟ ᱟᱨ ᱤᱥᱥᱚᱨ ᱵᱟ ᱟᱵᱚ ᱪᱮᱫ ᱮ ᱢᱮᱛᱟ ᱵᱚᱱ ᱠᱟᱱᱟ᱾ ᱡᱮᱥᱟᱭ ᱱᱟᱵᱤ ᱯᱩᱛᱷᱤ, ᱚᱱᱟ ᱨᱮᱭᱟᱜ 40 ᱦᱟᱹᱴᱤᱧ 18 ᱠᱟᱹᱞᱤ ᱵᱚᱱ ᱯᱟᱲᱦᱟᱣᱟ᱾ ᱡᱮᱥᱟᱭ ᱱᱟᱵᱤ ᱤᱥᱥᱚᱨ ᱵᱟ ᱠᱟᱛᱷᱟ ᱦᱚᱛᱮᱛᱮ ᱟᱵᱚ ᱪᱮᱫ ᱮ ᱢᱮᱛᱟ ᱵᱚᱱ ᱠᱟᱱᱟ? ᱟᱫᱚ ᱫᱮᱞᱟ ᱵᱚᱱ ᱯᱟᱲᱦᱟᱣ ᱠᱟᱜ ᱞᱮᱜᱮ᱾ ᱚᱠᱚᱭ ᱛᱩᱞᱩᱡ ᱮᱸᱰᱮᱠᱷᱟᱱ ᱤᱥᱥᱚᱨ ᱫᱚᱯᱮ ᱡᱩᱨᱤᱭᱮᱭᱟ? ᱟᱨ ᱪᱮᱫ ᱢᱩᱴᱷᱟᱹᱱ ᱩᱱᱤ ᱛᱩᱞᱩᱡ ᱫᱚᱯᱮ ᱛᱩᱞᱟᱹᱣᱟ? ᱡᱮᱥᱟᱭ ᱱᱟᱵᱤ ᱟᱵᱚ ᱡᱚᱛᱚ ᱠᱚ ᱱᱚᱝᱠᱟᱭ ᱢᱮᱛᱟ ᱵᱚᱱ ᱠᱟᱱᱟ, ᱤᱥᱥᱚᱨ ᱵᱟ ᱠᱟᱛᱷᱟ ᱛᱮ ᱟᱵᱚ ᱥᱟᱹᱨᱤᱜᱮ ᱚᱠᱚᱭ ᱤᱥᱥᱚᱨ ᱵᱟᱵᱚᱱ ᱫᱮᱣᱟ ᱥᱮᱣᱟᱭ ᱠᱟᱱ, ᱜᱩᱱ ᱢᱟᱱᱟᱣ ᱡᱚᱦᱟᱨᱟᱭ ᱠᱟᱱ, ᱩᱱᱤ ᱨᱮᱵᱚᱱ ᱯᱟᱹᱛᱭᱟᱹᱣ ᱠᱟᱱ, ᱟᱨ ᱟᱵᱚᱣᱟᱜ ᱡᱟᱹᱨᱩᱲ ᱫᱚ ᱵᱟᱹᱱᱩᱜᱼᱟ ᱡᱮ ᱤᱥᱥᱚᱨ ᱵᱟ ᱢᱩᱴᱷᱟᱹᱱ ᱥᱮ ᱤᱥᱥᱚᱨ ᱵᱟ ᱩᱨᱜᱟᱹᱱ ᱥᱮ ᱤᱥᱥᱚᱨ ᱵᱟ ᱨᱩᱯ ᱡᱟᱦᱟᱱᱟᱜ ᱛᱩᱞᱩᱡ ᱵᱚᱱ ᱛᱩᱞᱟᱹ ᱡᱚᱠᱷᱟᱭ᱾ ᱮᱱᱛᱮᱫ ᱤᱥᱥᱚᱨ ᱵᱟ ᱫᱚ ᱥᱟᱱᱟᱢᱟᱜ ᱨᱮᱱ ᱥᱤᱥᱤᱨᱡᱟᱹᱣᱤᱡ ᱠᱟᱱᱟᱭ, ᱟᱨ ᱟᱵᱚ ᱵᱚ ᱵᱟᱰᱟᱭᱟ ᱚᱠᱚᱭ ᱥᱤᱨᱡᱟᱹᱣ ᱠᱟᱜ ᱵᱚᱱ, ᱟᱨ ᱩᱱᱤᱭᱟᱜ ᱨᱩᱯ ᱫᱚ ᱵᱟᱵᱚ ᱵᱟᱰᱟᱭᱟ᱾ ᱮᱱᱛᱮ ᱚᱠᱚᱭ ᱟᱢᱮ ᱵᱮᱱᱟᱣ ᱠᱟᱜ ᱢᱮ, ᱩᱞᱴᱟᱹᱣ ᱛᱮ ᱡᱩᱫᱤ ᱩᱱᱤᱭᱟᱜ ᱨᱩᱯ ᱜᱮ ᱟᱢᱮᱢ ᱵᱮᱱᱟᱣ ᱠᱷᱟᱱ, ᱮᱸᱰᱮᱠᱷᱟᱱ ᱫᱚ ᱩᱱᱤ ᱨᱮᱱ ᱥᱤᱥᱤᱨᱡᱟᱹᱣᱤᱡ ᱫᱚ ᱟᱢ ᱜᱮᱢ ᱦᱩᱭᱩᱜ ᱠᱟᱱᱟ᱾ ᱚᱱᱟᱛᱮ ᱱᱚᱣᱟ ᱠᱚ ᱞᱮᱞᱦᱟᱣᱟᱜ ᱟᱨ ᱢᱩᱨᱠᱷᱟᱜ ᱠᱟᱹᱢᱤ ᱫᱚ ᱤᱥᱥᱚᱨ ᱵᱟ ᱟᱵᱚᱭ ᱢᱟᱱᱟᱭᱮᱫ ᱵᱚᱱᱟ᱾ ᱡᱮᱢᱚᱱ ᱩᱱᱤ ᱟᱵᱚᱭ ᱵᱮᱱᱟᱣ ᱥᱤᱨᱡᱟᱹᱣ ᱠᱟᱜ ᱵᱚᱱᱟ, ᱡᱮᱢᱚᱱ ᱚᱱᱟ ᱨᱮᱭᱟᱜ ᱢᱟᱱ ᱢᱟᱱᱚᱛ ᱢᱚᱦᱤᱢᱟ ᱩᱱᱤ ᱵᱚᱱ ᱮᱢᱟᱭ, ᱟᱨ ᱩᱞᱴᱟᱹᱣ ᱛᱮ ᱩᱱᱤᱭᱟᱜ ᱩᱨᱜᱟᱹᱱ ᱢᱩᱴᱷᱟᱹᱱ ᱨᱩᱯ ᱫᱚ ᱟᱞᱚ ᱵᱚᱱ ᱵᱮᱱᱟᱣ ᱢᱟ᱾ ᱮᱱᱛᱮ ᱱᱚᱣᱟ ᱠᱚ ᱦᱤᱨᱠᱷᱟᱹᱣᱟᱜ ᱠᱟᱹᱢᱤ ᱫᱚ ᱤᱥᱥᱚᱨ ᱵᱟ ᱵᱟᱭ ᱠᱩᱥᱤᱜ ᱠᱟᱱᱟ, ᱟᱨ ᱚᱱᱟ ᱠᱚ ᱠᱟᱹᱢᱤ ᱫᱚ ᱵᱟᱭ ᱟᱲᱟᱜ ᱟᱵᱚᱱ ᱠᱟᱱᱟ᱾ ᱚᱱᱟᱛᱮ ᱢᱟᱱᱟᱭᱮᱫ ᱵᱚᱱᱟ ᱟᱭᱟᱜ ᱠᱟᱛᱷᱟ ᱛᱮ᱾ ᱟᱫᱚ ᱫᱮᱞᱟ ᱟᱨᱦᱚᱸ ᱤᱥᱥᱚᱨ ᱵᱟ ᱠᱟᱛᱷᱟ ᱟᱵᱚ ᱪᱮᱫ ᱮ ᱢᱮᱛᱟ ᱵᱚᱱ ᱠᱟᱱᱟ᱾ ᱮᱠᱥᱚᱰᱟᱥ ᱵᱚᱱ ᱪᱟᱞᱟᱜᱼᱟ, ᱚᱱᱟ ᱨᱮᱭᱟᱜ 20 ᱦᱟᱹᱴᱤᱧ 4 ᱠᱟᱹᱞᱤ᱾ ᱤᱥᱥᱚᱨ ᱵᱟ ᱚᱸᱰᱮ ᱪᱮᱫ ᱮ ᱢᱮᱛᱟ ᱵᱚᱱ ᱠᱟᱱᱟ ᱢᱚᱥᱮ ᱦᱚᱛᱮᱛᱮ? ᱜᱚᱲᱦᱚᱱ ᱢᱩᱴᱷᱟᱹᱱ ᱥᱮ ᱡᱟᱦᱟᱱ ᱰᱷᱚᱯ ᱟᱞᱚᱢ ᱵᱮᱱᱟᱣ ᱡᱚᱝᱟ, ᱵᱟᱝ ᱫᱚ ᱪᱚᱴ ᱥᱮᱨᱢᱟ ᱨᱮᱱ ᱠᱚ ᱨᱮᱭᱟᱜ, ᱵᱟᱝ ᱫᱚ ᱞᱟᱛᱟᱨ ᱚᱛ ᱨᱮᱱ ᱠᱚ ᱨᱮᱭᱟᱜ, ᱵᱟᱝ ᱫᱚ ᱚᱛ ᱞᱟᱛᱟᱨ ᱫᱟᱜ ᱨᱮᱱ ᱠᱚ ᱨᱮᱭᱟᱜ᱾ ᱱᱚᱰᱮ ᱤᱥᱥᱚᱨ ᱵᱟᱜ ᱠᱟᱛᱷᱟ ᱛᱮ ᱟᱵᱚ ᱡᱚᱛᱚᱭ ᱞᱟᱹᱭ ᱟᱵᱚᱱ ᱠᱟᱱᱟ ᱢᱚᱥᱮ, ᱟᱨᱮ ᱢᱮᱱ ᱮᱫᱟ, ᱟᱢ ᱤᱥᱥᱚᱨ ᱵᱟᱢ ᱥᱮᱣᱟᱣᱟᱭ ᱠᱟᱱ ᱠᱷᱟᱱ ᱟᱢᱟᱜ ᱫᱚ ᱡᱟᱹᱨᱩᱲ ᱵᱟᱹᱱᱩᱜᱼᱟ ᱡᱮ ᱩᱱᱤᱭᱟᱜ ᱩᱨᱜᱟᱹᱱ ᱟᱨ ᱢᱩᱴᱷᱟᱹᱱ ᱛᱮᱭᱟᱨ ᱢᱮ ᱟᱨ ᱚᱱᱟ ᱟᱢ ᱥᱟᱢᱟᱝ ᱨᱮ ᱫᱚᱦᱚᱭ ᱢᱮ, ᱰᱚᱵᱚᱜ ᱟᱜ ᱢᱮ, ᱡᱚᱦᱟᱨᱟᱜ ᱢᱮ ᱟᱨ ᱚᱱᱟ ᱥᱟᱢᱟᱝ ᱨᱮ ᱟᱢ ᱤᱠᱷᱲᱩᱢᱚᱜ ᱢᱮ᱾ ᱱᱚᱝᱠᱟ ᱫᱚ ᱡᱟᱹᱨᱩᱲ ᱵᱟᱹᱱᱩᱜᱼᱟ᱾ ᱮᱱᱛᱮ ᱤᱥᱥᱚᱨ ᱵᱟᱵᱟ ᱫᱚ ᱟᱵᱚᱭ ᱵᱮᱱᱟᱣ ᱟᱠᱟᱫ ᱵᱚᱱᱟ, ᱟᱵᱚᱭ ᱥᱤᱨᱡᱟᱹᱣ ᱟᱠᱟᱫ ᱵᱚᱱᱟ, ᱟᱨ ᱚᱱᱟ ᱤᱭᱟᱹᱛᱮ ᱩᱱᱤ ᱫᱚ ᱜᱩᱱ ᱢᱟᱱᱟᱣ ᱡᱚᱦᱟᱨ ᱮᱢ ᱡᱟᱹᱨᱩᱲᱮᱭᱟ᱾ ᱟᱨ ᱚᱱᱠᱟ ᱞᱮᱠᱟ ᱛᱮᱫᱚ ᱵᱟᱝ, ᱚᱠᱟ ᱞᱮᱠᱟᱛᱮ ᱱᱚᱣᱟ ᱫᱷᱟᱹᱨᱛᱤ ᱨᱮᱱ ᱠᱚ ᱟᱵᱚ ᱵᱚᱱ ᱧᱮᱞᱮᱫ ᱠᱚ, ᱚᱠᱚᱭ ᱠᱚ ᱡᱤᱥᱩ ᱢᱟᱹᱥᱤ ᱵᱟᱠᱚ ᱵᱟᱰᱟᱭ ᱠᱟᱫᱮ, ᱩᱱᱠᱩ ᱪᱮᱫ ᱞᱮᱠᱟ ᱜᱚᱲᱦᱚᱱ ᱢᱩᱴᱷᱟᱹᱱ ᱥᱟᱢᱟᱝ ᱨᱮ ᱫᱚᱦᱚ ᱠᱟᱛᱮ ᱟᱨ ᱩᱱᱠᱩ ᱟᱠᱚᱨᱮᱱ ᱤᱥᱥᱚᱨ ᱠᱚ ᱰᱚᱵᱚᱜ ᱟᱠᱚ ᱠᱟᱱᱟ᱾ ᱢᱮᱱᱠᱷᱟᱱ ᱤᱥᱥᱚᱨ ᱵᱟᱵᱟ ᱫᱚ ᱱᱚᱣᱟ ᱠᱚ ᱠᱟᱹᱢᱤ ᱠᱷᱚᱱ ᱟᱵᱚ ᱵᱷᱮᱜᱟᱨ ᱟᱨᱮ ᱯᱷᱟᱨᱟᱠᱮᱫ ᱵᱚᱱᱟ, ᱟᱨᱮ ᱢᱟᱱᱟᱭᱮᱫ ᱵᱚᱱᱟ᱾ ᱚᱱᱟᱛᱮ ᱱᱚᱰᱮ ᱮᱠᱥᱚᱰᱟᱥ, ᱚᱠᱟ ᱫᱚ ᱢᱚᱥᱮᱭᱟᱜ ᱯᱩᱛᱷᱤ ᱠᱟᱱ, ᱟᱨ ᱱᱚᱰᱮ ᱟᱵᱚᱭ ᱜᱟᱞᱢᱟᱨᱟᱣ ᱵᱚᱱ ᱠᱟᱱᱟ, ᱪᱚᱴ ᱥᱮᱨᱢᱟ ᱨᱮ ᱩᱱᱠᱩ ᱠᱚ ᱩᱰᱟᱹᱜ ᱠᱟᱱ, ᱩᱱᱠᱩ ᱨᱮᱭᱟᱜ ᱦᱚᱸ ᱵᱟᱝ, ᱞᱟᱛᱟᱨ ᱫᱷᱟᱹᱨᱛᱤ ᱨᱮ ᱩᱱᱠᱩ ᱨᱮᱭᱟᱜ ᱦᱚᱸ ᱵᱟᱝ, ᱟᱨ ᱫᱟᱜ ᱵᱷᱤᱛᱨᱤ ᱨᱮ ᱩᱱᱠᱩ ᱨᱮᱭᱟᱜ ᱦᱚᱸ ᱵᱟᱝ᱾ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱨᱩᱯ ᱥᱮ ᱡᱟᱦᱟᱸ ᱛᱤᱱᱟᱹᱜ ᱢᱩᱴᱷᱟᱹᱱ ᱥᱮ ᱩᱨᱜᱟᱹᱱ ᱵᱚᱱ ᱧᱮᱞᱮᱫ ᱠᱟᱱ ᱥᱮ ᱢᱩᱨᱦᱩᱫ ᱵᱚᱱ ᱧᱮᱞᱮᱫ ᱠᱟᱱ, ᱟᱨ ᱱᱚᱣᱟ ᱠᱚ ᱨᱮᱭᱟᱜ ᱫᱚ ᱚᱠᱟᱴᱟᱜ ᱛᱩᱞᱩᱡ ᱦᱚᱸ ᱤᱥᱥᱚᱨ ᱵᱟᱵᱟ ᱫᱚ ᱵᱟᱵᱚᱱ ᱡᱩᱨᱤᱭᱮᱭᱟ᱾ ᱟᱨ ᱡᱩᱨᱤ ᱨᱮᱭᱟᱜ ᱡᱟᱹᱨᱩᱲ ᱵᱟᱹᱱᱩᱜᱼᱟ᱾ ᱮᱱᱛᱮ ᱤᱥᱥᱚᱨ ᱵᱟᱵᱟ ᱜᱮ ᱟᱵᱚ ᱱᱚᱣᱟ ᱠᱚ ᱠᱟᱛᱷᱟᱭ ᱢᱮᱛᱟ ᱵᱚᱱ ᱠᱟᱱᱟ ᱟᱨᱮ ᱢᱟᱱᱟ ᱵᱟᱨᱚᱱᱮᱫ ᱵᱚᱱᱟ᱾ ᱟᱫᱚ ᱫᱮᱞᱟ ᱟᱨᱦᱚᱸ ᱤᱥᱥᱚᱨ ᱵᱟᱵᱟ ᱠᱟᱛᱷᱟ ᱟᱵᱚ ᱪᱮᱫ ᱮ ᱢᱮᱛᱟ ᱵᱚᱱ ᱠᱟᱱᱟ, ᱚᱱᱟ ᱵᱚᱱ ᱧᱮᱞ ᱠᱟᱜ ᱨᱮᱜᱮ᱾ ᱚᱱᱟ ᱯᱩᱛᱷᱤ ᱨᱮᱭᱟᱜ ᱜᱮ ᱮᱠᱥᱚᱰᱟᱥ 33 ᱦᱟᱹᱴᱤᱧ, ᱚᱱᱟ ᱨᱮᱭᱟᱜ 20 ᱠᱟᱹᱞᱤ᱾ ᱟᱨᱮ ᱢᱮᱱ ᱤᱫᱤ ᱠᱮᱫᱟ, ᱤᱧᱟᱹᱜ ᱢᱮᱫᱦᱟ ᱫᱚ ᱵᱟᱢ ᱧᱮᱞ ᱫᱟᱲᱮᱭᱟᱜᱼᱟ, ᱮᱱᱛᱮ ᱢᱟᱱᱣᱟ ᱫᱚ ᱤᱧ ᱧᱮᱞ ᱠᱟᱛᱮ ᱡᱤᱣᱮᱫ ᱵᱟᱭ ᱛᱟᱦᱮᱱᱟ᱾ ᱟᱨᱦᱚᱸ ᱱᱚᱰᱮ ᱜᱟᱞᱢᱟᱨᱟᱣ ᱵᱚᱱ ᱠᱟᱱᱟ ᱤᱥᱥᱚᱨ ᱵᱟ ᱟᱭᱟᱜ ᱠᱟᱛᱷᱟ ᱛᱮ ᱢᱚᱥᱮ ᱦᱚᱛᱮ ᱛᱮ᱾ ᱱᱚᱰᱮ ᱱᱚᱝᱠᱟᱭ ᱢᱮᱱ ᱮᱫᱟ, ᱤᱥᱥᱚᱨ ᱵᱟ ᱟᱵᱚ ᱵᱚᱱ ᱯᱟᱹᱛᱭᱟᱹᱣ ᱠᱟᱱ, ᱤᱥᱥᱚᱨ ᱵᱟ ᱟᱵᱚ ᱵᱚᱱ ᱜᱩᱱ ᱢᱟᱱᱟᱣ ᱡᱚᱦᱟᱨᱟᱭ ᱠᱟᱱ, ᱟᱨ ᱟᱵᱚ ᱧᱮᱧᱮᱞ ᱥᱟᱱᱟᱭᱮᱫ ᱵᱚᱱ ᱠᱷᱟᱱ ᱡᱮ ᱤᱥᱥᱚᱨ ᱵᱟ ᱫᱚ ᱪᱮᱫ, ᱤᱥᱥᱚᱨ ᱵᱟ ᱨᱩᱯ ᱫᱚ ᱪᱮᱫ ᱞᱮᱠᱟᱱ ᱛᱟᱭᱟ, ᱩᱱᱤᱭᱟᱜ ᱜᱚᱲᱦᱚᱱ ᱫᱚ ᱪᱮᱫ ᱞᱮᱠᱟᱱ ᱛᱟᱭᱟ, ᱱᱚᱣᱟ ᱠᱚᱫᱚ ᱟᱞᱚ ᱵᱚᱱ ᱦᱩᱫᱤᱥ ᱢᱟ᱾ ᱮᱱᱛᱮ ᱚᱱᱟ ᱠᱚ ᱦᱩᱫᱤᱥ ᱠᱟᱛᱮ ᱟᱵᱚᱣᱟᱜ ᱡᱟᱦᱟᱱ ᱯᱚᱨᱦᱚ ᱦᱚᱸ ᱵᱟᱹᱱᱩᱜᱼᱟ᱾ ᱟᱨ ᱱᱚᱝᱠᱟ ᱦᱩᱫᱤᱥ ᱞᱟᱹᱜᱤᱫ ᱫᱚ ᱤᱥᱥᱚᱨ ᱵᱟ ᱟᱵᱚᱭ ᱢᱟᱱᱟᱭᱮᱫ ᱵᱚᱱᱟ᱾ ᱟᱨ ᱡᱩᱫᱤ ᱤᱥᱥᱚᱨ ᱵᱟ ᱚᱠᱟ ᱟᱥᱚᱞ ᱨᱩᱯ ᱠᱟᱱ ᱛᱟᱭ, ᱚᱠᱟ ᱟᱥᱚᱞ ᱴᱷᱚᱱᱚᱠ ᱠᱟᱱ ᱛᱟᱭ, ᱡᱩᱫᱤ ᱚᱱᱠᱟ ᱠᱟᱛᱮ ᱩᱱᱤ ᱟᱵᱚ ᱢᱟᱱᱣᱟ ᱠᱚ ᱪᱮᱛᱟᱱ ᱨᱮ ᱥᱚᱫᱚᱨ ᱞᱮᱱᱠᱷᱟᱱ, ᱮᱸᱰᱮᱠᱷᱟᱱ ᱟᱵᱚ ᱫᱚ ᱚᱠᱚᱭ ᱢᱟᱱᱣᱟ ᱦᱚᱸ ᱡᱤᱣᱮᱫ ᱟᱨ ᱵᱟᱧᱪᱟᱣ ᱫᱚ ᱵᱟᱵᱚᱱ ᱛᱟᱦᱮᱱᱟ᱾ ᱟᱫᱚ ᱚᱱᱟ ᱤᱭᱟᱹ ᱛᱮᱜᱮ ᱢᱚᱥᱮᱭ ᱢᱮᱛᱟᱭ ᱠᱟᱱᱟ, ᱤᱧᱟᱹᱜ ᱨᱩᱯ ᱧᱮᱧᱮᱞ ᱥᱟᱱᱟᱭᱮᱫ ᱢᱮᱭᱟ, ᱤᱧᱟᱹᱜ ᱜᱚᱲᱦᱚᱱ ᱧᱮᱧᱮᱞ ᱥᱟᱱᱟᱭᱮᱫ ᱢᱮᱭᱟ, ᱮᱱᱛᱮᱫ ᱤᱧ ᱡᱩᱫᱤᱧ ᱩᱫᱩᱜ ᱟᱢ ᱠᱷᱟᱱ, ᱛᱚᱵᱮ ᱫᱚ ᱚᱠᱚᱭ ᱦᱚᱸ ᱡᱤᱣᱮᱫ ᱫᱚ ᱵᱟᱠᱚ ᱛᱟᱦᱮᱱᱟ᱾ ᱛᱚᱵᱮ ᱵᱚᱱ ᱵᱩᱡᱷᱟᱹᱣ ᱫᱟᱲᱮᱜ ᱠᱟᱱᱟ ᱤᱥᱥᱚᱨ ᱵᱟᱵᱟ ᱫᱚ ᱛᱤᱱᱟᱹᱜ ᱥᱚᱨᱚᱥ ᱴᱷᱚᱱᱚᱠ ᱛᱟᱭ, ᱛᱤᱱᱟᱹᱜ ᱛᱟᱹᱯᱤᱥ ᱴᱷᱚᱱᱚᱠ ᱛᱟᱭ᱾ ᱟᱨ ᱚᱱᱠᱟ ᱞᱮᱠᱟᱛᱮ ᱩᱱᱤ ᱫᱚ ᱟᱵᱚ ᱴᱷᱮᱱ ᱟᱭᱟᱜ ᱟᱥᱚᱞ ᱨᱩᱯ ᱛᱮ, ᱟᱥᱚᱞ ᱴᱷᱚᱱᱚᱠ ᱛᱮ ᱵᱟᱭ ᱥᱚᱫᱚᱨᱚᱜ ᱠᱟᱱᱟ᱾ ᱟᱵᱚ ᱛᱤᱱᱟᱹᱜ ᱜᱟᱱ ᱢᱟᱱᱣᱟ ᱞᱮᱠᱟᱛᱮ ᱵᱚᱱ ᱥᱟᱦᱟᱣ ᱫᱟᱲᱮᱭᱟᱜᱼᱟ, ᱤᱱᱟᱹᱜ ᱜᱟᱱ ᱴᱷᱚᱱᱚᱠ ᱟᱱ ᱛᱮᱜᱮ ᱟᱵᱚ ᱛᱟᱞᱟ ᱨᱮᱫᱚᱭ ᱥᱚᱫᱚᱨᱚᱜ ᱠᱟᱱᱟ᱾ ᱟᱨ ᱪᱮᱫ ᱤᱭᱟᱹᱛᱮ ᱩᱱᱤᱭᱟᱜ ᱜᱚᱲᱦᱚᱱ ᱢᱩᱴᱷᱟᱹᱱ ᱵᱟᱵᱚᱱ ᱵᱮᱱᱟᱣ ᱫᱟᱲᱮ ᱠᱮᱭᱟ, ᱩᱱᱤᱭᱟᱜ ᱨᱩᱯ ᱵᱟᱵᱚᱱ ᱛᱩᱞᱟᱹ ᱡᱚᱠᱷᱟ ᱫᱟᱲᱮ ᱠᱮᱭᱟ, ᱟᱨ ᱪᱮᱫᱟᱜ ᱵᱟᱵᱚᱱ ᱧᱮᱞ ᱫᱟᱲᱮᱭᱟᱭᱟ? ᱟᱨ ᱱᱚᱣᱟ ᱨᱮᱭᱟᱜ ᱠᱟᱨᱚᱱ ᱢᱮᱱᱟᱜᱼᱟ᱾ ᱟᱫᱚ ᱫᱮᱞᱟ ᱚᱱᱟ ᱜᱮᱵᱚᱱ ᱧᱮᱞ ᱠᱟᱜ ᱞᱮᱜᱮ᱾ ᱢᱩᱪᱟᱹᱫ ᱨᱮ ᱟᱵᱚ ᱤᱥᱥᱚᱨ ᱵᱟᱵᱟ ᱮ ᱢᱮᱛᱟ ᱵᱚᱱ ᱠᱟᱱᱟ᱾ ᱵᱷᱟᱹᱜᱤ ᱥᱚᱢᱵᱟᱫ ᱡᱚᱦᱚᱱᱮ ᱚᱞ ᱟᱠᱟᱫ, ᱚᱱᱟ ᱨᱮᱭᱟᱜ 4 ᱦᱟᱹᱴᱤᱧ 24 ᱠᱟᱹᱞᱤ᱾ ᱤᱥᱥᱚᱨ ᱫᱚᱭ ᱡᱤᱣ ᱠᱟᱱᱟ ᱟᱨ ᱩᱱᱤ ᱥᱮᱣᱟ ᱠᱚᱫᱚ ᱡᱤᱣ ᱟᱨ ᱥᱟᱹᱨᱤᱭᱟᱜ ᱛᱮ ᱥᱮᱣᱟ ᱜᱮ ᱞᱮᱠ ᱛᱟᱠᱚᱣᱟ᱾ ᱱᱚᱰᱮ ᱚᱠᱚᱭ ᱠᱚ ᱟᱵᱚ ᱡᱤᱥᱩ ᱢᱟᱹᱥᱤ ᱨᱮᱵᱚᱱ ᱯᱟᱹᱛᱭᱟᱹᱣ ᱠᱟᱱ, ᱩᱱᱠᱩ ᱫᱚ ᱟᱵᱚᱨᱮᱱ ᱤᱥᱥᱚᱨ ᱵᱟᱵᱟ ᱥᱮ ᱡᱤᱥᱩ ᱢᱟᱹᱥᱤ ᱥᱟᱹᱨᱤᱭᱟᱜ ᱛᱮ ᱥᱮᱣᱟ ᱡᱟᱹᱨᱩᱲ ᱛᱟᱵᱚᱱᱟ᱾ ᱵᱟᱝ ᱫᱚ ᱜᱚᱲᱦᱚᱱ ᱢᱩᱴᱷᱟᱹᱱ, ᱵᱟᱝ ᱫᱚ ᱩᱨᱜᱟᱹᱱ ᱢᱩᱴᱷᱟᱹᱱ, ᱵᱟᱝ ᱫᱚ ᱢᱩᱨᱦᱩᱫ, ᱵᱟᱝ ᱫᱚ ᱡᱟᱦᱟᱱ ᱨᱩᱯ, ᱵᱟᱝ ᱫᱚ ᱡᱟᱦᱟᱱ ᱯᱷᱳᱴᱳ, ᱟᱨ ᱱᱚᱝᱠᱟ ᱵᱮᱱᱟᱣ ᱠᱟᱛᱮᱫ ᱟᱵᱚᱣᱟᱜ ᱥᱟᱢᱟᱝ ᱨᱮ ᱥᱮ ᱵᱷᱤᱛ ᱨᱮ ᱥᱮ ᱫᱩᱣᱟᱹᱨ ᱨᱮ ᱟᱠᱟ ᱵᱟᱝ ᱠᱟᱛᱮ ᱥᱮ ᱛᱷᱟᱯᱱᱟᱣ ᱵᱟᱝ ᱠᱟᱛᱮ, ᱟᱨ ᱱᱚᱝᱠᱟᱛᱮ ᱤᱥᱥᱚᱨ ᱵᱟ ᱟᱵᱚ ᱵᱚᱱ ᱥᱮᱣᱟᱣᱟᱭᱟ᱾ ᱮᱱᱛᱮᱫ ᱟᱵᱚᱨᱮᱱ ᱤᱥᱥᱚᱨ ᱫᱚᱭ ᱥᱟᱹᱨᱤ ᱜᱮᱭᱟ ᱟᱨᱮ ᱡᱤᱣ ᱠᱟᱱᱟ, ᱟᱨ ᱩᱱᱤ ᱟᱵᱚ ᱵᱚᱱ ᱯᱟᱹᱛᱭᱟᱹᱣ ᱠᱟᱱ ᱠᱷᱟᱱ, ᱛᱚᱵᱮ ᱫᱚ ᱥᱟᱹᱨᱤᱭᱟᱜ ᱟᱨ ᱡᱤᱣ ᱛᱮ ᱥᱮᱣᱟ ᱡᱟᱹᱨᱩᱲ ᱛᱟᱵᱚᱱᱟ᱾ ᱮᱴᱟᱜ ᱠᱚ ᱞᱮᱠᱟ ᱩᱱᱤᱭᱟᱜ ᱜᱚᱲᱦᱚᱱ ᱢᱩᱴᱷᱟᱹᱱ ᱛᱮᱭᱟᱨ ᱠᱟᱛᱮ ᱫᱚ ᱵᱟᱝ, ᱥᱟᱢᱟᱝ ᱨᱮ ᱫᱚᱦᱚ ᱠᱟᱛᱮ ᱫᱚ ᱵᱟᱝ, ᱟᱨ ᱩᱱᱤ ᱥᱟᱢᱟᱝ ᱨᱮ ᱚᱸᱵᱟᱜ ᱤᱠᱷᱲᱩᱢ ᱠᱟᱛᱮ ᱫᱚ ᱵᱟᱝ᱾ ᱢᱮᱱᱠᱷᱟᱱ ᱱᱚᱣᱟ ᱠᱚ ᱠᱟᱹᱢᱤ ᱠᱷᱚᱱ ᱟᱵᱚ ᱡᱚᱛᱚ ᱦᱚᱲᱮ ᱵᱷᱮᱜᱟᱨᱮᱫ ᱵᱚᱱᱟᱭ, ᱯᱷᱟᱨᱟᱠᱮᱫ ᱵᱚᱱᱟᱭ ᱟᱨᱮ ᱢᱟᱱᱟᱭᱮᱫ ᱵᱚᱱᱟ᱾ ᱟᱫᱚ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱤᱥᱥᱚᱨ ᱵᱟ ᱟᱵᱚ ᱠᱟᱛᱷᱟ ᱵᱚᱱ ᱟᱸᱡᱚᱢ ᱠᱮᱫ ᱛᱟᱭᱟ ᱡᱮ ᱱᱚᱝᱠᱟᱱ ᱵᱟᱹᱲᱤᱡ ᱟᱨ ᱦᱤᱨᱠᱷᱟᱹᱣᱟᱜ ᱠᱟᱹᱢᱤ ᱠᱷᱚᱱ ᱟᱨ ᱞᱮᱞᱦᱟᱣᱟᱜ ᱠᱟᱹᱢᱤ ᱠᱷᱚᱱ ᱟᱵᱚᱭ ᱪᱮᱛᱟᱣᱱᱟᱭ ᱮᱢᱟᱵᱚᱱ ᱠᱟᱱᱟ᱾ ᱡᱮᱢᱚᱱ ᱮᱴᱟᱜ ᱦᱚᱲ ᱠᱚ ᱞᱮᱠᱟ ᱥᱮ ᱱᱚᱣᱟ ᱫᱷᱟᱹᱨᱛᱤ ᱨᱮᱱ ᱠᱚ ᱞᱮᱠᱟ ᱟᱞᱚ ᱵᱚᱱ ᱢᱤᱫᱚᱜ, ᱟᱞᱚ ᱵᱚᱱ ᱡᱩᱨᱤᱜ ᱟᱨ ᱩᱱᱠᱩ ᱞᱮᱠᱟ ᱫᱮᱣᱟ ᱥᱮᱵᱟ ᱫᱚ ᱟᱞᱚ ᱵᱚᱱ ᱪᱮᱫ ᱢᱟ᱾ ᱟᱫᱚ ᱱᱚᱣᱟ ᱜᱮ ᱵᱚᱭᱦᱟ ᱠᱚ ᱟᱯᱮ ᱡᱚᱛᱚ ᱠᱚᱴᱷᱮᱱ ᱱᱮᱦᱚᱨ, ᱱᱚᱣᱟ ᱵᱷᱤᱰᱤᱭᱳ ᱟᱯᱮ ᱯᱮ ᱧᱮᱞ ᱠᱮᱫ ᱛᱟᱵᱚᱱ, ᱟᱸᱡᱚᱢ ᱠᱮᱫ ᱛᱟᱵᱚᱱ, ᱱᱟᱥᱮ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱢᱟ ᱮᱱᱠᱷᱟᱱ ᱡᱚᱦᱟᱨ ᱜᱮ᱾